ᱟᱨ ᱛᱚᱵᱮ ᱱᱤᱛᱚᱜ ᱢᱟ ᱱᱤᱭᱟᱹ ᱠᱚᱜᱮ ᱨᱚᱦᱚᱭ ᱵᱟᱲᱟ ᱢᱟ ᱦᱩᱭᱩᱜ ᱠᱟᱱ, ᱟᱨ ᱱᱤᱛᱚᱜ ᱦᱚᱸ ᱠᱮᱢᱨᱟ ᱦᱚᱸ ᱩᱱᱟᱹᱜ ᱢᱚᱡᱽ ᱛᱮ ᱵᱟᱹᱧ ᱟᱹᱪᱩᱨ ᱫᱟᱲᱮᱭᱟᱜ ᱠᱟᱱᱟ᱾ ᱟᱫᱚ ᱱᱚᱝᱠᱟ ᱞᱮᱠᱟ ᱱᱤᱛᱚᱜ ᱫᱟᱜ ᱛᱮᱞᱮ ᱩᱢᱩᱞ ᱵᱟᱲᱟᱣ ᱠᱟᱱᱟ ᱱᱚᱛᱮ ᱫᱚ᱾ ᱟᱫᱚ ᱴᱷᱤᱠ ᱜᱮᱭᱟ, ᱱᱤᱭᱟᱹ ᱠᱚᱜᱮᱧ ᱩᱫᱩᱜ ᱧᱚᱜ ᱟᱯᱮᱭᱟ᱾ ᱟᱨ ᱢᱟᱥᱮ ᱦᱟᱸᱜ ᱜᱚᱲᱚ ᱟᱞᱮ ᱠᱟᱱᱟ᱾ 3-4 ᱫᱤᱱ ᱦᱩᱭᱱᱟ ᱦᱟᱝ? ᱞᱟᱸᱫᱟ ᱧᱚᱜ ᱵᱮᱱ ᱮᱱᱛᱮᱫ᱾ 4 ᱫᱤᱱ ᱫᱚ ᱪᱮᱫᱟᱜ, 5 ᱫᱤᱱ᱾ 5 ᱫᱤᱱ ᱦᱟᱝ? ᱟᱫᱚ ᱴᱷᱤᱠ ᱜᱮᱭᱟ, ᱱᱚᱜᱼᱚ ᱱᱚᱝᱠᱟ ᱱᱤᱛᱚᱜ ᱪᱟᱥ ᱠᱟᱹᱢᱤ ᱨᱮᱞᱮ ᱥᱟᱹᱨᱫᱤ ᱩᱛᱟᱹᱨ ᱠᱟᱱᱟ᱾ ᱥᱟᱱᱟᱢ ᱠᱚᱜᱮ ᱡᱚᱦᱟᱨ, ᱟᱨ ᱢᱤᱫᱴᱮᱱ ᱱᱤᱭᱩ ᱵᱞᱚᱜ ᱨᱤᱧ ᱣᱮᱞᱠᱟᱢ ᱟᱯᱮ ᱠᱟᱱᱟ᱾ ᱟᱨ ᱱᱤᱛᱚᱜ ᱦᱮᱡ ᱦᱩᱭ ᱠᱟᱱᱟ ᱠᱷᱮᱛ ᱞᱟᱹᱜᱤᱫ ᱛᱮ᱾ ᱟᱨ ᱮᱱᱛᱮ ᱡᱟᱦᱟᱸ ᱛᱤᱱᱟᱹᱜ ᱫᱤᱱ ᱫᱷᱟᱹᱨᱛᱤ ᱨᱮᱵᱚᱱ ᱛᱟᱦᱮᱱ ᱠᱷᱟᱱ ᱠᱟᱹᱢᱤ ᱢᱟ ᱵᱟᱝ ᱪᱟᱵᱟᱜ, ᱪᱮᱫ ᱱᱟ ᱵᱟᱝ ᱪᱮᱫ ᱠᱟᱹᱢᱤ ᱞᱟᱜᱟᱣ ᱛᱮᱜᱮ ᱛᱟᱦᱮᱱᱟ᱾ ᱟᱨ ᱱᱤᱭᱟᱹ ᱵᱟᱝ ᱦᱟᱱᱟ, ᱱᱤᱭᱟᱹ ᱵᱟᱝ ᱦᱟᱱᱟ, ᱚᱱᱠᱟ ᱚᱱᱠᱟᱛᱮ ᱠᱟᱹᱢᱤ ᱫᱚ ᱛᱟᱦᱮᱱ ᱜᱮᱭᱟ᱾ ᱟᱨ ᱚᱱᱠᱟ ᱜᱮ ᱛᱮᱦᱮᱧ ᱟᱨᱦᱚᱸ ᱠᱷᱮᱛ ᱥᱮᱫ ᱤᱧ ᱦᱮᱡ ᱟᱠᱟᱱ ᱛᱟᱵᱚᱱᱟ᱾ ᱟᱨ ᱱᱤᱛᱚᱜ ᱦᱟᱸᱜ ᱱᱚᱣᱟ ᱱᱟᱠᱷᱟ ᱨᱮ ᱠᱷᱮᱛ ᱫᱚ ᱞᱚᱥᱚᱫ ᱦᱩᱭᱩᱜ ᱠᱟᱱᱟ ᱢᱤᱫᱴᱮᱡ ᱪᱮᱛᱟᱱ ᱱᱟᱠᱷᱟ ᱨᱮ᱾ ᱟᱨ ᱡᱟᱦᱟᱸᱴᱟᱜ ᱠᱷᱮᱛ ᱦᱟᱸᱜ ᱞᱟᱦᱟ ᱞᱮ ᱞᱚᱥᱚᱫ ᱠᱮᱫᱟ, ᱟᱫᱚ ᱚᱱᱛᱮ ᱨᱮᱜᱮ ᱦᱟᱸᱜ ᱟᱬᱜᱚᱢ ᱠᱚᱫᱚᱞᱮ ᱵᱟᱹᱜᱤ ᱠᱟᱫᱟ᱾ ᱟᱫᱚ ᱚᱱᱟ ᱟᱬᱜᱚᱢ ᱟᱹᱜᱩ ᱵᱟᱠᱷᱨᱟ ᱱᱤᱛᱚᱜ ᱤᱧ ᱥᱮᱱᱚᱜ ᱞᱟᱹᱜᱤᱫ᱾ ᱟᱨ ᱠᱤᱪᱷᱩ ᱱᱤᱛᱚᱜ ᱤᱧ ᱩᱫᱩᱜ ᱧᱚᱜ ᱟᱯᱮ ᱜᱮ ᱪᱮᱫ ᱞᱮᱠᱟ ᱞᱚᱥᱚᱫ ᱫᱚ ᱦᱩᱭᱩᱜ ᱠᱟᱱᱟ᱾ ᱟᱨ ᱱᱚᱛᱮ ᱵᱚᱱ ᱧᱮᱞ ᱞᱮᱜᱮ᱾ ᱟᱨ ᱱᱚᱝᱠᱟ ᱞᱮᱠᱟ ᱛᱚᱵᱮ, ᱟᱨ ᱱᱚᱛᱮ ᱨᱮ ᱦᱟᱸᱜ ᱞᱚᱥᱚᱫ ᱫᱚ ᱦᱩᱭᱩᱜ ᱠᱟᱱᱟ᱾ ᱟᱨ ᱯᱩᱨᱟᱹ ᱥᱤᱭᱳᱜ ᱵᱟᱵᱟᱭ ᱡᱚᱲᱟᱣ ᱩᱛᱟᱹᱨ ᱠᱟᱫᱟ᱾ ᱟᱫᱚ ᱱᱤᱭᱟᱹ ᱜᱮ ᱠᱤᱪᱷᱩᱧ ᱩᱫᱩᱜ ᱧᱚᱜ ᱟᱯᱮᱭᱟ᱾ ᱟᱨ ᱞᱚᱥᱚᱫ ᱢᱟ ᱱᱤᱛᱚᱜ ᱦᱩᱭᱩᱜ ᱠᱟᱱ ᱜᱮᱭᱟ, ᱟᱨ ᱮᱱᱛᱮᱫ ᱛᱤᱱᱟᱹᱜ ᱫᱤᱱ ᱠᱟᱹᱢᱤ ᱟᱫᱷᱩᱨᱟ ᱫᱚᱦᱚ ᱠᱟᱜᱼᱟ? ᱮᱱᱛᱮᱫ ᱫᱤᱱᱟᱹᱢ ᱡᱟᱦᱟᱸᱴᱟᱜ ᱠᱷᱮᱛ ᱫᱟᱜ ᱠᱟᱱᱟ, ᱟᱫᱚ ᱚᱱᱟ ᱠᱚᱜᱮ ᱞᱚᱥᱚᱫ ᱞᱚᱥᱚᱫ ᱛᱮ ᱟᱨᱦᱚᱸ ᱪᱟᱵᱟ ᱦᱩᱭᱩᱜ ᱠᱟᱱᱟ᱾ ᱟᱨ ᱱᱤᱛᱚᱜ ᱦᱟᱸᱜ ᱟᱯᱷᱚᱨ ᱠᱷᱮᱛ ᱤᱧ ᱦᱮᱡ ᱟᱠᱟᱱ ᱛᱟᱵᱚᱱᱟ, ᱟᱫᱚ ᱚᱱᱟ ᱦᱚᱸ ᱟᱯᱮᱧ ᱩᱫᱩᱜ ᱧᱚᱜ ᱟᱯᱮᱭᱟ᱾ ᱟᱨ ᱫᱮᱞᱟ ᱵᱚᱱ ᱥᱮᱱ ᱞᱮᱱ ᱜᱮ᱾ ᱟᱨ ᱚᱱᱟ ᱫᱚ ᱦᱟᱸᱜ ᱦᱟᱱᱛᱮ, ᱡᱟᱦᱟᱸ ᱞᱮᱠᱟᱧ ᱞᱟᱹᱭ ᱠᱟᱜ ᱯᱮᱭᱟ, 2 ᱥᱮ 3 ᱠᱤᱞᱳᱢᱤᱴᱟᱨ ᱡᱷᱟᱹᱞ ᱨᱮ ᱦᱮᱱᱟᱜᱼᱟ ᱚᱱᱟᱴᱟᱜ ᱠᱷᱮᱛ ᱫᱚ᱾ ᱟᱫᱚ ᱚᱸᱰᱮ ᱠᱷᱚᱱ ᱱᱤᱛᱚᱜ ᱟᱬᱜᱚᱢ ᱟᱹᱜᱩ ᱦᱩᱭᱩᱜᱼᱟ, ᱱᱚᱸᱰᱮ ᱦᱟᱸᱜ ᱥᱤ ᱠᱚᱢᱯᱞᱤᱴᱚᱜᱼᱟ ᱤᱱᱟᱹᱜ ᱛᱮ᱾ ᱟᱨ ᱠᱚᱢᱯᱞᱤᱴ ᱵᱟᱲᱟ ᱠᱟᱛᱮ ᱯᱷᱤᱨ ᱟᱬᱜᱚᱢ ᱵᱟᱲᱟ ᱠᱟᱛᱮ ᱟᱫᱚ ᱦᱩᱭᱩᱜᱼᱟ ᱠᱟᱹᱢᱤ ᱤᱱᱟᱹᱜᱮ᱾ ᱟᱫᱚ ᱚᱱᱟᱜᱮ ᱱᱤᱛᱚᱜ ᱢᱟᱧ ᱥᱮᱱᱚᱜ ᱠᱟᱱ ᱛᱟᱵᱚᱱ, ᱟᱨ ᱟᱯᱮ ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱱ ᱛᱟᱵᱚᱱ ᱯᱮ᱾ ᱟᱨ ᱱᱚᱜᱼᱚ ᱱᱚᱸᱰᱮ ᱯᱮ ᱧᱮᱞ ᱫᱟᱲᱮᱭᱟᱜ ᱠᱟᱱᱟ, ᱱᱚᱣᱟᱴᱟᱜ ᱦᱟᱸᱜ ᱟᱯᱷᱚᱨ ᱠᱷᱮᱛ ᱫᱚ ᱠᱟᱱᱟ᱾ ᱟᱫᱚ ᱱᱚᱜᱼᱚ ᱱᱚᱝᱠᱟ ᱱᱤᱛᱚᱜ ᱱᱤᱱᱟᱹᱜ ᱜᱟᱱ ᱟᱯᱷᱚᱨ ᱠᱚ ᱛᱩᱫ ᱵᱟᱲᱟᱣ ᱠᱟᱫᱟ᱾ ᱟᱨ ᱴᱷᱤᱠ ᱜᱮᱭᱟ ᱛᱚᱵᱮ, ᱟᱨ ᱛᱮᱦᱮᱧᱟᱜ ᱵᱷᱤᱰᱤᱭᱳ ᱠᱚᱵᱚᱱ ᱮᱛᱚᱦᱚᱵ ᱞᱮᱜᱮ᱾ ᱟᱨ ᱛᱮᱦᱮᱧᱟᱜ ᱵᱷᱤᱰᱤᱭᱳ ᱦᱚᱸ ᱤᱱᱴᱟᱨᱮᱥᱴᱤᱝ ᱜᱮ ᱛᱟᱦᱮᱱᱟ᱾ ᱫᱮᱞᱟ ᱛᱚᱵᱮ ᱛᱮᱦᱮᱧᱟᱜ ᱵᱷᱤᱰᱤᱭᱳ ᱠᱚᱵᱚᱱ ᱥᱴᱟᱨᱴ ᱞᱮᱜᱮ᱾ ᱡᱟᱦᱟᱸ ᱛᱤᱱᱟᱹᱜ ᱜᱮ ᱵᱟᱹᱭᱦᱟᱹᱲ ᱥᱮᱱᱟᱜ ᱠᱷᱮᱛ ᱠᱚ ᱛᱟᱦᱮᱸ ᱠᱟᱱᱟ, ᱚᱱᱟ ᱠᱚᱫᱚ ᱨᱚᱦᱚᱭ ᱠᱚᱢᱯᱞᱤᱴ ᱦᱩᱭ ᱠᱟᱱᱟ᱾ ᱟᱫᱚ ᱱᱚᱜᱼᱚ ᱱᱚᱝᱠᱟ ᱵᱟᱹᱭᱦᱟᱹᱲ ᱥᱮᱱᱟᱜ ᱪᱟᱥ ᱠᱟᱹᱢᱤ ᱠᱚᱢᱟ ᱟᱞᱮ ᱥᱮᱫ ᱢᱟ ᱞᱟᱦᱟᱭᱮᱱ᱾ ᱟᱨ ᱱᱤᱭᱟᱹ ᱠᱚᱫᱚ ᱦᱟᱸᱜ ᱞᱟᱦᱟ ᱨᱚᱦᱚᱭ ᱦᱩᱲᱩ ᱠᱟᱱᱟ, ᱟᱫᱚ ᱦᱟᱹᱨᱭᱟᱹᱲ ᱪᱟᱵᱟᱣ ᱠᱟᱱᱟ᱾ ᱟᱨ ᱱᱚᱣᱟ ᱠᱚᱨᱮ ᱫᱚ ᱯᱩᱨᱟᱹ ᱨᱚᱦᱚᱭ ᱠᱚᱢᱯᱞᱤᱴ ᱦᱩᱭ ᱠᱟᱱᱟ᱾ ᱟᱨ ᱠᱤᱪᱷᱩ ᱯᱮ ᱧᱮᱞ ᱫᱟᱲᱮᱭᱟᱜ ᱠᱟᱱᱟ, ᱱᱚᱝᱠᱟ ᱞᱮᱠᱟ ᱟᱹᱰᱤ ᱵᱮᱥ ᱜᱮ ᱦᱟᱸᱜ ᱱᱟᱡᱟᱨᱟ ᱛᱟᱦᱮᱱ ᱠᱟᱱᱟ ᱱᱚᱸᱰᱮ ᱠᱷᱚᱱ᱾ ᱟᱫᱚ ᱦᱚᱞᱟ ᱦᱟᱸᱜ ᱠᱚᱢᱮᱱᱴ ᱤᱧ ᱧᱮᱞᱮᱫ ᱠᱟᱱ ᱛᱟᱦᱮᱱᱟ, ᱟᱨ ᱵᱟᱨᱭᱟ ᱵᱚᱭᱦᱟ ᱠᱤᱱ ᱠᱚᱢᱮᱱᱴ ᱠᱟᱜ ᱛᱟᱦᱮᱱᱟ, ᱢᱤᱫᱴᱮᱡ ᱫᱚ ᱯᱷᱩᱞ ᱥᱟᱯᱳᱨᱴ ᱮ ᱚᱞ ᱠᱟᱜ ᱛᱟᱦᱮᱱᱟ᱾ ᱛᱚ ᱥᱟᱯᱳᱨᱴ ᱵᱮᱱᱟᱣ ᱫᱚᱦᱚᱭ ᱛᱟᱵᱚᱱ ᱯᱮ᱾ ᱟᱨ ᱨᱟᱡᱮᱥ ᱴᱩᱰᱩ ᱧᱩᱛᱩᱢᱟᱱ ᱢᱤᱫᱴᱮᱡ ᱵᱚᱭᱦᱟ ᱠᱚᱢᱮᱱᱴ ᱠᱟᱜ ᱛᱟᱦᱮᱱᱟ, ᱟᱫᱚ ᱢᱮᱱᱮᱫ ᱠᱟᱱᱟ, ᱮᱥᱯᱤ ᱠᱚᱞᱮᱡᱽ ᱨᱮ ᱮᱰᱢᱤᱥᱚᱱ ᱪᱮᱫ ᱞᱮᱠᱟ ᱦᱩᱭᱩᱜᱼᱟ, ᱤᱧ ᱦᱚᱸ ᱮᱰᱢᱤᱥᱚᱱ ᱤᱧ ᱦᱟᱛᱟᱣᱟ᱾ ᱟᱫᱚ ᱮᱰᱢᱤᱥᱚᱱ ᱯᱨᱚᱥᱮᱥ ᱢᱟ ᱮᱱᱛᱮᱫ ᱞᱟᱦᱟᱨᱮ ᱚᱱᱞᱟᱭᱤᱱ ᱦᱩᱭᱩᱜ ᱛᱮ, ᱟᱫᱚ ᱚᱱᱟ ᱚᱱᱞᱟᱭᱤᱱ ᱚᱠᱛᱮ ᱫᱚ ᱛᱟᱵ ᱠᱟᱱᱟ᱾ ᱟᱫᱚ ᱱᱤᱛᱚᱜ ᱢᱟ ᱮᱱᱛᱮᱫ ᱮᱰᱢᱤᱥᱚᱱ ᱪᱟᱞᱟᱜ ᱠᱟᱱᱟ᱾ ᱟᱫᱚ ᱚᱱᱞᱟᱭᱤᱱ ᱦᱩᱭᱩᱜ ᱞᱟᱦᱟ ᱚᱱᱟ ᱞᱟᱹᱜᱤᱫ, ᱤᱥᱠᱮ ᱵᱟᱫᱽ ᱢᱮᱨᱤᱴ ᱩᱰᱩᱠᱚᱜᱼᱟ, ᱤᱥᱠᱮ ᱵᱟᱫᱽ ᱜᱮ ᱮᱰᱢᱤᱥᱚᱱ ᱫᱚ ᱦᱩᱭᱩᱜᱼᱟ᱾ ᱟᱫᱚ ᱱᱚᱝᱠᱟ ᱞᱮᱠᱟ ᱯᱨᱚᱥᱮᱥ ᱠᱟᱱᱟ ᱚᱱᱟ ᱨᱮᱱᱟᱜ ᱫᱚ᱾ ᱟᱨ ᱮᱱᱛᱮᱫ ᱱᱤᱛᱚᱜ ᱵᱷᱤᱰᱤᱭᱳ ᱨᱮᱢᱟ ᱩᱱᱟᱹᱜ ᱥᱟᱹᱦᱤ ᱵᱟᱹᱧ ᱞᱟᱹᱭ ᱫᱟᱲᱮᱭᱟᱢ ᱠᱟᱱ, ᱟᱨ ᱩᱱᱟᱹᱜ ᱡᱚᱛᱚᱣᱟᱜ ᱢᱟ ᱵᱟᱹᱧ ᱞᱟᱹᱭ ᱫᱟᱲᱮᱭᱟᱢ ᱠᱟᱱ, ᱚᱱᱞᱟᱭᱤᱱ ᱠᱟᱛᱮ ᱢᱮᱨᱤᱴ ᱪᱮᱫ ᱞᱮᱠᱟ ᱩᱰᱩᱠᱚᱜᱼᱟ, ᱛᱤᱱᱟᱹᱜ ᱛᱟᱹᱨᱤᱠᱷ ᱦᱟᱹᱵᱤᱡ ᱚᱱᱞᱟᱭᱤᱱ ᱛᱟᱦᱮᱸ ᱠᱟᱱᱟ᱾ ᱟᱫᱚ ᱚᱱᱟ ᱵᱟᱠᱷᱨᱟ ᱛᱮ ᱤᱱᱥᱴᱟᱜᱨᱟᱢ ᱨᱮᱯᱮ ᱢᱮᱥᱮᱡᱽ ᱫᱟᱲᱮᱭᱟᱹᱧᱟ, ᱟᱨ ᱱᱟᱜᱮᱱ ᱴᱩᱰᱩ ᱵᱞᱚᱜᱟᱨ ᱛᱮ ᱦᱚᱸ ᱤᱱᱥᱴᱟᱜᱨᱟᱢ ᱨᱮ ᱟᱭᱰᱤ ᱦᱮᱱᱟᱜᱼᱟ᱾ ᱟᱫᱚ ᱱᱤᱭᱟᱹ ᱜᱮ, ᱟᱨ ᱡᱟᱦᱟᱸ ᱛᱤᱱᱟᱹᱜ ᱵᱚᱞᱮ ᱤᱢᱯᱚᱨᱴᱮᱱᱴ ᱯᱮ ᱜᱟᱞᱢᱟᱨᱟᱣ ᱠᱷᱟᱡ ᱤᱱᱥᱴᱟᱜᱨᱟᱢ ᱨᱮᱯᱮ ᱢᱮᱥᱮᱡᱽ ᱫᱟᱲᱮᱭᱟᱹᱧᱟ᱾ ᱟᱫᱚ ᱱᱚᱜᱼᱚ ᱱᱚᱝᱠᱟ ᱠᱚᱢᱮᱱᱴ ᱛᱟᱵᱚᱱ ᱯᱮ ᱟᱨᱦᱚᱸ ᱢᱚᱡᱽ ᱢᱚᱡᱽ ᱜᱮ, ᱟᱨ ᱠᱚᱢᱮᱱᱴ ᱦᱚᱸᱧ ᱨᱤᱰ ᱛᱟᱯᱮ ᱜᱮᱭᱟ, ᱟᱨ ᱨᱤᱰ ᱜᱮᱛᱮ ᱤᱧ ᱫᱚ᱾ ᱟᱫᱚ ᱴᱷᱤᱠ ᱜᱮᱭᱟ, ᱟᱨ ᱱᱤᱭᱟᱹ ᱠᱚᱜᱮᱧ ᱞᱟᱹᱭ ᱧᱚᱜ ᱟᱯᱮᱭᱟ᱾ ᱟᱨ ᱟᱹᱰᱤ ᱵᱮᱥ ᱜᱮ ᱦᱟᱸᱜ ᱱᱤᱛᱚᱜ ᱥᱮᱛᱟᱜ ᱯᱟᱭᱟᱨ ᱨᱮ ᱱᱚᱝᱠᱟ ᱞᱮᱠᱟ ᱵᱩᱡᱷᱟᱹᱜ ᱠᱟᱱᱟ, ᱢᱟᱱᱮ ᱟᱹᱰᱤ ᱵᱮᱥ ᱜᱮ ᱵᱩᱡᱷᱟᱹᱜ ᱠᱟᱱᱟ᱾ ᱟᱨ ᱪᱮᱫ ᱵᱚᱱ ᱢᱮᱱᱟ ᱮᱱᱛᱮᱫ, ᱟᱨ ᱟᱹᱛᱩ ᱰᱤᱦᱟᱹᱛ ᱨᱮᱢ ᱛᱟᱦᱮᱱ ᱠᱷᱟᱱ ᱢᱟ ᱮᱱᱛᱮᱫ ᱢᱚᱡᱽ ᱜᱮ, ᱟᱨ ᱵᱟᱡᱟᱨ ᱥᱤᱴᱤᱢ ᱪᱟᱞᱟᱜ ᱠᱷᱟᱱ ᱢᱟ ᱮᱱᱛᱮᱫ ᱩᱱᱟᱹᱜ ᱚᱸᱰᱮ ᱢᱟ ᱱᱤᱝᱠᱟ ᱟᱵᱚᱦᱟᱣᱟ ᱢᱟ ᱵᱟᱢ ᱧᱟᱢᱟ᱾ ᱟᱫᱚ ᱱᱚᱝᱠᱟ ᱜᱮ ᱤᱱᱴᱟᱨᱮᱥᱴᱤᱝ ᱜᱮ᱾ ᱟᱨ ᱫᱮᱞᱟ ᱵᱚᱱ ᱥᱮᱱ ᱧᱚᱜ ᱞᱮᱱ ᱜᱮ, ᱟᱨ ᱦᱟᱱᱟ ᱦᱟᱱᱛᱮ ᱦᱟᱸᱜ ᱚᱱᱟ ᱠᱷᱮᱛ ᱫᱚ ᱦᱮᱱᱟᱜᱼᱟ, ᱱᱤᱭᱟᱹ ᱠᱚ ᱦᱟᱸᱜ ᱠᱚᱴᱤ ᱠᱷᱮᱛ ᱯᱟᱨᱚᱢ ᱦᱩᱭᱩᱜᱼᱟ ᱦᱟᱱᱛᱮ, ᱟᱨ ᱤᱥᱠᱮ ᱵᱟᱫᱽ ᱜᱮ ᱦᱟᱸᱜ ᱥᱮᱱ ᱦᱩᱭᱩᱜᱼᱟ᱾ ᱟᱫᱚ ᱫᱮᱞᱟ ᱵᱚᱱ ᱥᱮᱱ ᱞᱮᱱ ᱜᱮ᱾ ᱞᱟᱦᱟ ᱠᱷᱮᱛ ᱯᱮ ᱧᱮᱞ ᱫᱟᱲᱮᱭᱟᱜ ᱠᱟᱱᱟ, ᱟᱨ ᱱᱚᱝᱠᱟ ᱞᱮᱠᱟ ᱨᱚᱦᱚᱭ ᱦᱩᱭ ᱠᱟᱱᱟ ᱱᱤᱱᱟᱹᱜ ᱦᱟᱹᱵᱤᱡ, ᱟᱨ ᱱᱤᱛᱚᱜ ᱢᱟ ᱮᱱᱛᱮᱫ ᱱᱤᱱᱟᱹᱜ ᱜᱟᱱ ᱠᱚᱢᱯᱞᱤᱴ ᱨᱮ ᱵᱟᱹᱠᱤ ᱠᱟᱱᱟ᱾ ᱟᱫᱚ ᱱᱤᱭᱟᱹ ᱦᱟᱸᱜ ᱛᱮᱦᱮᱧ ᱠᱚ ᱨᱚᱦᱚᱭ ᱛᱟᱞᱮᱭᱟ᱾ ᱟᱨ ᱮᱱᱛᱮᱫ ᱱᱚᱜᱼᱚ ᱱᱚᱝᱠᱟ ᱵᱟᱨ ᱦᱚᱲ ᱛᱮ ᱨᱚᱦᱚᱭ ᱦᱩᱭᱩᱜ ᱠᱟᱱᱟ, ᱢᱟᱹᱥᱤ ᱨᱚᱦᱚᱭ ᱫᱟ ᱦᱟᱸᱜ ᱟᱨ ᱜᱚᱜᱚᱭ ᱨᱚᱦᱚᱭ ᱫᱟ᱾ ᱟᱫᱚ ᱵᱟᱨ ᱦᱚᱲ ᱢᱤᱞᱟᱹᱣ ᱛᱮ ᱱᱤᱱᱟᱹᱜ ᱜᱟᱱ ᱠᱤᱱ ᱨᱚᱦᱚᱭ ᱠᱟᱫᱟ᱾ ᱟᱫᱚ ᱜᱚᱜᱚ ᱢᱟ ᱦᱟᱸᱜ ᱮᱱᱛᱮᱫ ᱨᱳᱡᱽ ᱯᱷᱩᱨᱥᱚᱛ ᱵᱟᱭ ᱧᱟᱢ ᱫᱟ, ᱦᱟᱱᱛᱮ ᱱᱟᱛᱮ ᱠᱟᱹᱢᱤ ᱨᱮᱜᱮ ᱛᱟᱦᱮᱱ ᱠᱟᱱᱟ ᱩᱱᱤ ᱦᱚᱸ᱾ ᱟᱨ ᱢᱟᱹᱥᱤ ᱦᱟᱸᱜ ᱨᱚᱦᱚᱭ ᱜᱚᱲᱚ ᱟᱞᱮ ᱠᱟᱱᱟ ᱱᱤᱭᱟᱹᱴᱟᱜ ᱠᱷᱮᱛ ᱫᱚ᱾ ᱟᱨ ᱠᱚ ᱫᱤᱱ ᱦᱟᱸᱜ ᱩᱱᱤ ᱦᱚᱸ ᱵᱟᱨ ᱯᱮ ᱫᱤᱱ ᱫᱚ ᱦᱟᱸᱜ ᱜᱚᱲᱚ ᱟᱞᱮᱭᱟ᱾ ᱟᱫᱚ ᱩᱱᱤ ᱦᱚᱸ ᱠᱤᱪᱷᱩ ᱦᱟᱸᱜ ᱵᱷᱤᱰᱤᱭᱳ ᱨᱤᱧ ᱩᱫᱩᱜ ᱯᱮᱭᱟ᱾ ᱟᱨ ᱱᱤᱛᱚᱜ ᱢᱟ ᱮᱱᱛᱮᱫ ᱱᱤᱭᱟᱹ ᱜᱤᱧ ᱩᱫᱩᱜ ᱧᱚᱜ ᱟᱯᱮᱭᱟ᱾ ᱟᱨ ᱟᱬᱜᱚᱢ ᱫᱚ ᱦᱟᱱᱟ ᱯᱤᱸᱰᱷᱟᱹ ᱨᱮ ᱫᱚᱦᱚ ᱦᱩᱭ ᱠᱟᱱᱟ, ᱟᱨ ᱚᱱᱟᱴᱟᱜ ᱯᱤᱸᱰᱷᱟᱹ ᱨᱮ ᱦᱟᱸᱜ ᱪᱚᱴ ᱨᱮ ᱦᱮᱱᱟᱜᱼᱟ, ᱚᱱᱟ ᱛᱟᱞᱮ ᱤᱭᱟᱹ ᱴᱷᱮᱡ᱾ ᱟᱫᱚ ᱚᱸᱰᱮ ᱠᱷᱚᱱ ᱱᱤᱛᱚᱜ ᱟᱬᱜᱚᱢ ᱵᱚᱱ ᱤᱫᱤᱭᱟ᱾ ᱟᱨ ᱱᱚᱜᱼᱚ ᱱᱚᱝᱠᱟ ᱛᱚᱵᱮ ᱢᱩᱪᱤ ᱩᱵ ᱤᱧ ᱧᱟᱢ ᱠᱮᱫᱟ ᱦᱤᱡᱩᱜ ᱚᱠᱛᱮ ᱨᱮ᱾ ᱟᱫᱚ ᱱᱤᱭᱟᱹ ᱦᱚᱸᱯᱮ ᱧᱮᱞ ᱫᱟᱲᱮᱭᱟᱜ ᱠᱟᱱᱟ᱾ ᱟᱫᱚ ᱫᱮᱞᱟ ᱟᱬᱜᱚᱢ ᱠᱚᱵᱚᱱ ᱤᱫᱤ ᱞᱮᱜᱮ᱾ ᱚᱱᱠᱟ᱾ ᱟᱨ ᱱᱚᱜᱼᱚ ᱱᱚᱛᱮ ᱨᱮ ᱦᱟᱸᱜ ᱟᱬᱜᱚᱢ ᱠᱚᱫᱚ ᱫᱚᱦᱚ ᱦᱩᱭ ᱠᱟᱱᱟ᱾ ᱟᱨ ᱱᱚᱜᱼᱚ ᱱᱚᱝᱠᱟ ᱱᱤᱭᱟᱹ ᱯᱤᱲᱦᱟᱹ ᱨᱮᱜᱮ ᱟᱬᱜᱚᱢ ᱫᱚ ᱵᱟᱹᱜᱤ ᱦᱚᱴᱚ ᱦᱩᱭ ᱠᱟᱱ ᱛᱟᱦᱮᱱᱟ᱾ ᱟᱫᱚ ᱫᱮᱞᱟ ᱵᱚᱱ, ᱟᱨ ᱱᱤᱭᱟᱹ ᱜᱮᱵᱚᱱ ᱤᱫᱤ ᱞᱮᱜᱮ ᱱᱤᱛᱚᱜ ᱫᱚ᱾ ᱟᱨ ᱛᱚᱵᱮ ᱠᱷᱮᱛ ᱮᱨᱤᱭᱟ ᱯᱮ ᱧᱮᱞ ᱫᱟᱲᱮᱭᱟᱜ ᱠᱟᱱᱟ, ᱠᱚᱢᱯᱞᱤᱴᱞᱤ ᱞᱚᱥᱚᱫ ᱦᱩᱭᱱᱟ ᱱᱤᱛᱚᱜ ᱫᱚ᱾ ᱟᱨ ᱠᱤᱪᱷᱩ ᱱᱚᱝᱠᱟ ᱞᱮᱠᱟ ᱞᱚᱥᱚᱫ ᱛᱟᱭᱚᱢ ᱫᱚ, ᱟᱫᱚ ᱱᱚᱰᱮ ᱢᱟ ᱞᱚᱥᱚᱫ ᱦᱩᱭᱮᱱ, ᱟᱨ ᱤᱥᱠᱮ ᱥᱟᱶ ᱥᱟᱶᱛᱮ ᱜᱚᱝᱜᱷᱟ ᱦᱚᱸ ᱦᱟᱞᱟᱝ ᱦᱩᱭ ᱠᱟᱱᱟ, ᱟᱨ ᱠᱤᱪᱷᱩ ᱱᱚᱛᱮ ᱦᱚᱸ ᱩᱱᱠᱩᱧ ᱩᱫᱩᱜ ᱧᱚᱜ ᱟᱯᱮ ᱠᱟᱱᱟ᱾ ᱟᱨ ᱱᱚᱝᱠᱟ ᱞᱮᱠᱟ ᱛᱚᱵᱮ ᱜᱚᱝᱜᱷᱟ ᱠᱚ ᱦᱟᱞᱟᱝ ᱦᱩᱭᱱᱟ᱾ ᱟᱫᱚ ᱱᱤᱭᱟᱹ ᱠᱚᱜᱮ ᱠᱤᱪᱷᱩᱧ ᱩᱫᱩᱜ ᱧᱚᱜ ᱟᱯᱮᱭᱟ᱾ ᱟᱨ ᱱᱤᱛᱚᱜ ᱦᱚᱸ ᱡᱚᱢ ᱞᱟᱹᱜᱤᱫ ᱚᱲᱟᱜ ᱥᱮᱱᱚᱜ ᱦᱩᱭᱩᱜᱼᱟ, ᱟᱨᱦᱚᱸ ᱦᱟᱸᱜ ᱟᱯᱷᱚᱨ ᱠᱚ ᱪᱟᱞᱟᱣ ᱵᱟᱠᱷᱨᱟ ᱯᱷᱤᱨ ᱦᱤᱡᱩᱜ ᱦᱩᱭᱩᱜᱼᱟ ᱠᱷᱮᱛ ᱛᱮ᱾ ᱟᱫᱚ ᱫᱮᱞᱟ ᱵᱚᱱ ᱥᱮᱱ ᱞᱮᱱ ᱜᱮ ᱚᱲᱟᱜ ᱥᱮᱫ ᱜᱮ᱾ ᱯᱷᱟᱭᱱᱟᱞᱤ ᱛᱚᱵᱮ ᱠᱷᱮᱛ ᱥᱮᱫ ᱦᱮᱡ ᱦᱩᱭᱱᱟ, ᱟᱨ ᱠᱤᱪᱷᱩ ᱱᱚᱛᱮ ᱨᱮ ᱦᱟᱸᱜ ᱨᱚᱦᱚᱭ ᱥᱴᱟᱨᱴ ᱦᱩᱭ ᱠᱟᱱᱟ᱾ ᱟᱨ ᱛᱮᱦᱮᱧ ᱢᱟ ᱮᱱᱛᱮ ᱟᱯᱷᱚᱨ ᱪᱟᱵᱟᱜ ᱤᱭᱟᱹᱛᱮ ᱢᱟᱱᱮ ᱛᱩᱫ ᱡᱟᱹᱥᱛᱤ ᱧᱚᱜ ᱠᱮᱫᱟ ᱠᱚ, ᱢᱟᱱᱮ 2 ᱜᱷᱚᱱᱴᱟ ᱦᱚᱞᱟ ᱨᱮ ᱛᱩᱫ ᱦᱩᱭ ᱠᱟᱱ ᱛᱟᱦᱮᱱᱟ, ᱟᱨ ᱯᱷᱤᱨ ᱟᱨᱦᱚᱸ 3 ᱜᱷᱚᱱᱴᱟ ᱛᱩᱫ ᱫᱚᱦᱲᱟ ᱦᱩᱭᱱᱟ, ᱟᱫᱚ 5 ᱜᱷᱚᱱᱴᱟ ᱟᱨᱦᱚᱸ ᱯᱷᱤᱨ ᱵᱟᱹᱠᱤ ᱠᱟᱱ ᱛᱟᱦᱮᱱᱟ᱾ ᱟᱫᱚ ᱚᱱᱟ ᱱᱤᱛᱚᱜ ᱨᱚᱦᱚᱭ ᱦᱩᱭᱩᱜ ᱠᱟᱱᱟ ᱱᱚᱛᱮ ᱨᱮᱫᱚ᱾ ᱟᱨ ᱫᱟᱠᱟ ᱟᱹᱜᱩ ᱵᱟᱠᱷᱨᱟ ᱦᱟᱸᱜ ᱱᱤᱛᱚᱜ ᱦᱮᱡ ᱦᱩᱭᱱᱟ ᱱᱚᱛᱮ ᱠᱷᱮᱛ ᱛᱮ, ᱟᱨ ᱠᱤᱪᱷᱩ ᱚᱱᱟ ᱦᱚᱸ ᱩᱫᱩᱜ ᱧᱚᱜ ᱟᱯᱮ ᱠᱟᱱᱟ᱾ ᱟᱫᱚ ᱫᱮᱞᱟ ᱚᱱᱟ ᱠᱚᱦᱚᱸᱧ ᱩᱫᱩᱜ ᱧᱚᱜ ᱟᱯᱮ ᱜᱮ᱾ ᱟᱨ ᱱᱚᱝᱠᱟ ᱞᱮᱠᱟ ᱛᱚᱵᱮ, ᱟᱨ ᱜᱚᱜᱚ ᱛᱟᱹᱠᱤᱱ ᱫᱚ ᱦᱟᱸᱜ ᱠᱤᱱ ᱨᱚᱦᱚᱭᱮᱫᱟ, ᱟᱨ ᱦᱟᱱᱛᱮ ᱦᱟᱸᱜ ᱢᱟᱹᱥᱤ ᱦᱮᱱᱟᱭᱟ᱾ ᱟᱫᱚ ᱱᱩᱠᱤᱱ ᱦᱚᱸ ᱠᱤᱪᱷᱩ ᱟᱯᱮᱧ ᱩᱫᱩᱜ ᱧᱚᱜ ᱟᱯᱮᱭᱟ᱾ ᱟᱨ ᱱᱤᱱᱟᱹᱜ ᱜᱟᱱ ᱦᱟᱸᱜ ᱱᱚᱛᱮ ᱨᱚᱦᱚᱭ ᱵᱟᱹᱠᱤ ᱠᱟᱱ ᱛᱟᱵᱚᱱᱟ, ᱡᱟᱦᱟᱸ ᱞᱮᱠᱟ ᱥᱮᱛᱟᱜ ᱨᱤᱧ ᱩᱫᱩᱜ ᱠᱟᱜ ᱯᱮᱭᱟ᱾ ᱟᱨ ᱫᱮᱞᱟ, ᱱᱤᱭᱟᱹ ᱠᱚᱜᱮ, ᱟᱨ ᱱᱤᱛᱚᱜ ᱨᱚᱦᱚᱭ ᱠᱚᱢᱯᱞᱤᱴ ᱞᱮᱱ ᱜᱮ᱾ ᱟᱨ ᱱᱚᱣᱟ ᱫᱚ ᱱᱚᱝᱠᱟᱱ ᱠᱷᱮᱛ ᱠᱟᱱᱟ, ᱢᱟᱱᱮ ᱫᱟᱜ, ᱦᱚᱲᱯᱟ ᱫᱟᱜ ᱦᱮᱡ ᱞᱮᱱᱠᱷᱟᱡ ᱫᱚ ᱱᱚᱣᱟ ᱯᱩᱨᱟᱹ ᱱᱚᱣᱟ ᱦᱩᱲᱩ ᱫᱚ ᱩᱱᱩᱢ ᱩᱛᱟᱹᱨᱚᱜᱼᱟ᱾ ᱟᱫᱚ ᱚᱱᱟ ᱤᱭᱟᱹᱛᱮ ᱱᱤᱭᱟᱹ ᱜᱮ ᱞᱟᱦᱟᱨᱮ ᱨᱚᱦᱚᱭ ᱪᱟᱵᱟ ᱦᱩᱭᱩᱜ ᱠᱟᱱᱟ᱾ ᱟᱨ ᱱᱤᱭᱟᱹ ᱠᱚ ᱠᱷᱮᱛ ᱢᱟ ᱦᱟᱸᱜ ᱮᱱᱛᱮᱫ ᱱᱤᱛᱚᱜ ᱢᱟ ᱵᱟᱝ ᱫᱟᱜ ᱟᱠᱟᱱᱟ᱾ ᱟᱫᱚ ᱛᱤᱱ ᱫᱷᱟᱹᱵᱤᱡ ᱵᱟᱝ ᱫᱟᱜᱚᱜᱼᱟ, ᱩᱱ ᱫᱷᱟᱹᱵᱤᱡ ᱱᱚᱣᱟ ᱠᱚᱫᱚ ᱨᱚᱦᱚᱭ ᱫᱚ ᱵᱟᱝ ᱦᱩᱭᱩᱜᱼᱟ᱾ ᱟᱫᱚ ᱫᱮᱞᱟ, ᱟᱨ ᱪᱚᱥᱢᱟ ᱢᱟ ᱮᱱᱛᱮᱫ ᱱᱚᱜᱼᱚ ᱱᱚᱝᱠᱟ ᱦᱚᱨᱚᱜ ᱦᱩᱭ ᱠᱟᱱᱟ, ᱟᱨ ᱟᱹᱰᱤ ᱛᱷᱚᱲᱟ ᱢᱟᱡᱟ ᱧᱚᱜ ᱜᱤᱧ ᱟᱹᱭᱠᱟᱹᱣ ᱮᱫᱟ ᱵᱚᱞᱮ᱾ ᱟᱨ ᱪᱮᱫ ᱠᱚ ᱢᱮᱱᱟ ᱮᱱᱛᱮᱫ᱾ ᱟᱨ ᱱᱤᱛᱚᱜ ᱦᱟᱸᱜ ᱫᱟᱜ ᱠᱚ, ᱫᱟᱠᱟ ᱢᱟ ᱦᱟᱸᱰᱮᱧ ᱫᱚᱦᱚ ᱦᱚᱴᱚ ᱠᱟᱫᱟ, ᱟᱨ ᱫᱟᱜ ᱦᱟᱸᱜ ᱵᱟᱹᱧ ᱟᱹᱜᱩ ᱞᱮᱫᱟ, ᱜᱟᱹᱰᱤ ᱨᱮ ᱛᱟᱦᱮᱸᱭᱮᱱᱟ ᱰᱤᱠᱤ ᱨᱮ, ᱟᱫᱚ ᱚᱱᱟ ᱦᱚᱸ ᱱᱤᱛᱚᱜ ᱟᱹᱜᱩᱧ ᱥᱮᱱᱚᱜ ᱠᱟᱱᱟ᱾ ᱟᱨ ᱫᱮᱞᱟ ᱵᱚᱱ, ᱱᱚᱜᱼᱚ ᱱᱚᱝᱠᱟ ᱫᱚ ᱤᱱᱴᱟᱨᱮᱥᱴᱤᱝ ᱟᱨ ᱟᱹᱰᱤ ᱜᱮ ᱢᱚᱥᱛᱤ ᱵᱩᱡᱷᱟᱹᱜ ᱠᱟᱱᱟ᱾ ᱟᱨ ᱡᱟᱦᱟᱸ ᱛᱤᱱᱟᱹᱜ ᱮᱱᱛᱮᱫ ᱵᱷᱤᱰᱤᱭᱳ ᱨᱮ ᱪᱟᱥᱟ ᱠᱟᱹᱢᱤ ᱢᱟ ᱟᱞᱜᱟ ᱜᱮ ᱧᱮᱞᱚᱜᱼᱟ, ᱟᱨ ᱨᱤᱭᱮᱞ ᱞᱟᱭᱤᱯᱷ ᱨᱮᱢᱟ ᱟᱹᱰᱤ ᱠᱷᱟᱴᱟᱞᱤ ᱜᱮ ᱦᱮᱱᱟᱜᱼᱟ᱾ ᱟᱨ ᱠᱷᱟᱴᱟᱞᱤ ᱢᱟ ᱯᱮ ᱵᱩᱡᱷᱟᱹᱣ ᱠᱟᱱ ᱜᱮ, ᱯᱩᱨᱟᱹ ᱜᱮ ᱠᱷᱟᱴᱟᱞᱤ ᱠᱟᱱᱟ ᱪᱟᱥ ᱨᱮᱫᱚ᱾ ᱟᱨ ᱧᱮᱞ ᱫᱟᱵᱚᱱ ᱟᱨ ᱠᱤᱪᱷᱩ ᱚᱱᱟ ᱠᱚᱜᱮ ᱟᱯᱮ ᱦᱚᱸ, ᱟᱯᱮ ᱴᱷᱮᱱ ᱤᱧ ᱥᱮᱭᱟᱨ ᱮᱫᱟ᱾ ᱟᱫᱚ ᱴᱷᱤᱠ ᱜᱮᱭᱟ, ᱟᱨ ᱜᱟᱹᱰᱤ ᱠᱚᱢᱟ ᱱᱚᱜᱼᱚ ᱱᱚᱝᱠᱟ ᱱᱚᱛᱮ ᱨᱮ ᱛᱤᱸᱜᱩ ᱦᱩᱭ ᱠᱟᱱᱟ᱾ ᱟᱫᱚ ᱫᱮᱞᱟ, ᱫᱟᱜ ᱠᱚᱵᱚᱱ ᱤᱫᱤ ᱵᱟᱲᱟ ᱞᱟᱹᱜᱤᱫ ᱱᱚᱸᱰᱮ ᱠᱷᱚᱱ᱾ ᱡᱚᱲᱟᱣ ᱛᱟᱦᱮᱱ ᱛᱟᱵᱚᱱ ᱯᱮ ᱵᱷᱤᱰᱤᱭᱳ ᱨᱮ, ᱟᱨ ᱜᱚᱜᱚ ᱛᱟᱹᱠᱤᱱ ᱦᱟᱸᱜ ᱵᱷᱤᱰᱤᱭᱳ ᱨᱮᱧ ᱟᱹᱜᱩᱭᱮᱫ ᱠᱤᱱᱟ ᱦᱟᱸᱜ ᱢᱤᱫ ᱜᱷᱟᱹᱲᱤ ᱵᱟᱫᱽ ᱨᱮ᱾ ᱟᱫᱚ ᱴᱷᱤᱠ ᱜᱮᱭᱟ, ᱟᱨ ᱱᱚᱝᱠᱟ ᱞᱮᱠᱟ ᱛᱚᱵᱮ, ᱟᱨ ᱱᱤᱛᱚᱜ ᱫᱟᱠᱟ ᱡᱚᱢᱮ ᱫᱷᱩᱨᱟᱹᱣ ᱮᱱᱟ ᱜᱚᱜᱚ ᱫᱚ᱾ ᱟᱫᱚ ᱞᱟᱸᱫᱟ ᱡᱚᱝ ᱢᱮ ᱛᱮ, ᱫᱟᱠᱟᱧ ᱟᱹᱜᱩᱣᱟᱢ ᱠᱟᱱᱟ᱾ ᱟᱨ ᱟᱹᱰᱤ ᱥᱤᱵᱤᱞ᱾ ᱟᱹᱰᱤ ᱥᱤᱵᱤᱞ᱾ ᱦᱮᱸ? ᱨᱚᱠᱚᱡ ᱩᱛᱩ ᱟᱨ ᱤᱭᱟᱹ᱾ ᱨᱚᱠᱚᱡ ᱟᱨ ᱟᱲᱟᱜ ᱵᱷᱟᱡᱟ᱾ ᱜᱟᱹᱫᱷᱟᱹᱨᱤ ᱟᱲᱟᱜ᱾ ᱟᱫᱚ ᱱᱚᱜᱼᱚ ᱱᱚᱝᱠᱟ ᱡᱚᱢ ᱨᱮ ᱞᱟᱜᱟᱣ ᱠᱟᱱᱟ᱾ ᱟᱨ ᱱᱤᱛᱚᱜ ᱫᱟᱜ ᱮ ᱧᱟᱢ ᱠᱮᱫ ᱞᱮᱭᱟ᱾ ᱟᱨ ᱱᱚᱝᱠᱟ ᱞᱮᱠᱟ ᱱᱤᱛᱚᱜ ᱪᱷᱟᱛᱟᱨ ᱵᱟᱲᱟᱣ ᱠᱟᱱᱟᱞᱮ᱾ ᱟᱨ ᱱᱚᱛᱮ ᱫᱚᱯᱮ ᱧᱮᱞ ᱫᱟᱲᱮᱭᱟᱜ ᱠᱟᱱᱟ, ᱱᱤᱛᱚᱜ ᱴᱤᱯ ᱴᱟᱯ ᱫᱟᱜ ᱧᱩᱨᱩᱜ ᱠᱟᱱᱟ᱾ ᱟᱨ ᱛᱤᱸᱜᱩ ᱠᱟᱛᱮ ᱜᱮ ᱡᱚᱢ ᱫᱚ ᱦᱩᱭᱩᱜ ᱠᱟᱱᱟ᱾ ᱟᱨ ᱱᱚᱜᱼᱚ ᱱᱤᱭᱟᱹ ᱢᱩᱥᱠᱤᱞ ᱧᱮᱞ ᱦᱩᱭᱩᱜ ᱠᱟᱱᱟ, ᱛᱮ ᱧᱮᱞ ᱫᱟᱲᱮᱭᱟᱜ ᱠᱟᱱᱟ ᱯᱮ, ᱮᱢᱚᱱ ᱴᱟᱭᱤᱢ ᱨᱮ ᱧᱟᱢ ᱠᱮᱫ ᱞᱮᱭᱟ᱾ ᱟᱨ ᱡᱟᱦᱟᱱᱟᱜ ᱢᱮᱛᱟ ᱠᱚᱣᱟ ᱚᱰᱤᱭᱮᱱᱥ ᱠᱚ? ᱦᱮᱸ᱾ ᱦᱮᱸ᱾ ᱥᱟᱹᱨᱤᱜᱮ ᱟᱹᱰᱤ ᱢᱚᱡᱽ, ᱱᱚᱜᱼᱚᱭ ᱫᱟᱜ ᱫᱟᱜ ᱛᱮᱠᱤᱱ ᱟᱹᱜᱩ ᱠᱟᱫᱤᱧ, ᱡᱚᱢ ᱫᱷᱩᱨᱟᱹᱣ ᱠᱟᱱᱟ᱾ ᱟᱨ ᱫᱟᱜ ᱵᱟᱭ ᱫᱟᱜ ᱮᱫ ᱛᱟᱦᱮᱱᱟ ᱩᱱ ᱥᱚᱢᱚᱭ ᱫᱚ᱾ ᱦᱮᱸ, ᱟᱨ ᱞᱟᱭᱤᱠ ᱯᱮ, ᱥᱮᱭᱟᱨ ᱯᱮ᱾ ᱠᱚᱢᱮᱱᱴ ᱨᱮ ᱞᱟᱹᱭ ᱯᱮ ᱪᱮᱫᱠᱟ᱾ ᱦᱮᱸ, ᱪᱮᱫ ᱞᱮᱠᱟ ᱯᱮ ᱪᱟᱥ ᱫᱟ, ᱦᱟᱝ? ᱪᱮᱫ ᱞᱮᱠᱟ ᱯᱮ ᱪᱟᱥ ᱫᱟ? ᱦᱮᱸ, ᱟᱨ ᱱᱚᱛᱮ ᱦᱮᱱᱟᱭᱟ ᱢᱟᱹᱥᱤ᱾ ᱟᱫᱚ ᱱᱩᱭ ᱦᱚᱸ ᱠᱤᱪᱷᱩ ᱟᱯᱮᱧ ᱩᱫᱩᱜ ᱧᱚᱜ ᱟᱯᱮ ᱠᱟᱱᱟ᱾ ᱟᱨ ᱢᱚᱡᱽ ᱵᱟᱲᱟ ᱜᱮᱛᱚ? ᱦᱮᱸ, ᱢᱚᱡᱽ ᱵᱟᱲᱟ ᱜᱮ᱾ ᱟᱨ ᱢᱟ ᱦᱚᱸ ᱟᱢ ᱞᱟᱹᱭ ᱜᱚᱫ ᱠᱚᱢᱮ, ᱟᱨ ᱪᱮᱫ ᱞᱮᱠᱟ ᱦᱩᱲᱩ ᱯᱮ ᱨᱚᱦᱚᱭ ᱠᱟᱛᱟ ᱞᱮᱠᱟᱱ? ᱟᱫᱚ ᱡᱟᱦᱟᱱᱟᱜ ᱜᱮ ᱨᱚᱲ ᱜᱚᱫ ᱠᱟᱜ ᱢᱮ᱾ ᱦᱮᱸ, ᱢᱚᱡᱽ ᱜᱮᱞᱮ ᱨᱚᱦᱚᱭᱮᱫᱟ᱾ ᱟᱯᱮ ᱪᱮᱫ ᱞᱮᱠᱟ ᱯᱮ ᱨᱚᱦᱚᱭᱮᱫᱟ? ᱱᱤᱛᱚᱜ ᱫᱚ ᱦᱟᱸᱜ ᱩᱱᱠᱩ ᱦᱚᱸᱠᱚ ᱥᱟᱹᱨᱫᱤ ᱠᱟᱱᱟ᱾ ᱦᱮᱸ᱾ ᱪᱮᱫ ᱧᱩᱨᱩᱭᱮᱱᱟ? ᱚᱱᱟ ᱪᱮᱫ ᱠᱟᱹᱴᱤᱡ ᱧᱩᱨᱩᱜ ᱠᱟᱱᱟ? ᱟᱫᱚ ᱱᱚᱜᱼᱚ ᱱᱚᱝᱠᱟ, ᱟᱨ ᱛᱚᱵᱮ ᱱᱤᱛᱚᱜ ᱢᱟ ᱱᱤᱭᱟᱹ ᱠᱚᱜᱮ ᱟᱨ ᱨᱚᱦᱚᱭ ᱵᱟᱲᱟ ᱢᱟ ᱦᱩᱭᱩᱜ ᱠᱟᱱ, ᱟᱨ ᱱᱤᱛᱚᱜ ᱦᱚᱸ ᱠᱮᱢᱨᱟ ᱦᱚᱸ ᱩᱱᱟᱹᱜ ᱢᱚᱡᱽ ᱛᱮ ᱵᱟᱹᱧ ᱟᱹᱪᱩᱨ ᱫᱟᱲᱮᱭᱟᱜ ᱠᱟᱱᱟ᱾ ᱟᱫᱚ ᱱᱚᱝᱠᱟ ᱞᱮᱠᱟ ᱱᱤᱛᱚᱜ ᱫᱟᱜ ᱛᱮᱞᱮ ᱩᱢᱩᱞ ᱵᱟᱲᱟᱣ ᱠᱟᱱᱟ ᱱᱚᱛᱮ ᱫᱚ᱾ ᱟᱫᱚ ᱴᱷᱤᱠ ᱜᱮᱭᱟ, ᱱᱤᱭᱟᱹ ᱠᱚᱜᱮᱧ ᱩᱫᱩᱜ ᱧᱚᱜ ᱟᱯᱮᱭᱟ᱾ ᱟᱨ ᱢᱟᱥᱮ ᱦᱟᱸᱜ ᱜᱚᱲᱚ ᱟᱞᱮ ᱠᱟᱱᱟ᱾ 3-4 ᱫᱤᱱ ᱦᱩᱭᱱᱟ ᱦᱟᱝ? ᱞᱟᱸᱫᱟ ᱧᱚᱜ ᱵᱮᱱ ᱮᱱᱛᱮᱫ᱾ 4 ᱫᱤᱱ ᱫᱚ ᱪᱮᱫᱟᱜ, 5 ᱫᱤᱱ᱾ 5 ᱫᱤᱱ ᱦᱟᱝ? ᱟᱫᱚ ᱴᱷᱤᱠ ᱜᱮᱭᱟ, ᱱᱚᱜᱼᱚ ᱱᱚᱝᱠᱟ ᱱᱤᱛᱚᱜ ᱪᱟᱥ ᱠᱟᱹᱢᱤ ᱨᱮᱞᱮ ᱥᱟᱹᱨᱫᱤ ᱩᱛᱟᱹᱨ ᱠᱟᱱᱟ᱾ ᱟᱨ ᱛᱚᱵᱮ ᱚᱲᱟᱜ ᱛᱮ ᱦᱮᱡ ᱦᱩᱭᱱᱟ ᱠᱷᱮᱛ ᱥᱮᱫ ᱠᱷᱚᱱ ᱫᱚ᱾ ᱟᱨ ᱛᱮᱦᱮᱧ ᱢᱟ ᱱᱚᱜᱼᱚ ᱱᱚᱝᱠᱟ ᱥᱮᱛᱟᱜ ᱠᱷᱚᱱ ᱜᱮ ᱠᱷᱮᱛ ᱥᱮᱱᱟᱜ ᱠᱟᱹᱢᱤ ᱠᱚᱨᱮ ᱞᱟᱜᱟᱣ ᱦᱩᱭ ᱠᱟᱱ ᱛᱟᱦᱮᱸ ᱠᱟᱱᱟ᱾ ᱟᱨ ᱥᱮᱛᱟᱜ ᱢᱟ ᱮᱱᱛᱮᱫ ᱢᱤᱫᱴᱮᱡ ᱠᱷᱮᱛ ᱞᱚᱥᱚᱫ ᱦᱚᱴᱚ ᱠᱟᱜ ᱦᱩᱭᱱᱟ᱾ ᱟᱨ ᱤᱥᱠᱮ ᱵᱟᱫᱽ ᱜᱮ ᱟᱯᱷᱚᱨ ᱠᱚ ᱤᱫᱤ ᱠᱚ ᱦᱩᱭᱱᱟ, ᱤᱱᱟᱹ ᱠᱚᱜᱮ ᱦᱩᱭᱱᱟ ᱛᱮᱦᱮᱧᱟᱜ ᱫᱤᱱ ᱨᱮᱫᱚ᱾ ᱟᱨ ᱱᱚᱜᱼᱚ ᱱᱚᱝᱠᱟ ᱛᱚᱵᱮ ᱛᱮᱦᱮᱧᱟᱜ ᱞᱟᱭᱤᱯᱷ ᱥᱴᱟᱭᱤᱞ ᱡᱟᱨᱱᱤ ᱢᱟᱧ ᱥᱮᱭᱟᱨ ᱠᱮᱜᱼᱟ ᱟᱯᱮ ᱴᱷᱮᱡ᱾ ᱟᱨ ᱱᱤᱭᱟᱹ ᱠᱚᱜᱮ ᱛᱮᱦᱮᱧᱟᱜ ᱵᱷᱤᱰᱤᱭᱳ ᱨᱮᱫᱚᱧ ᱩᱫᱩᱜ ᱟᱯᱮᱭᱟ᱾ ᱟᱨ ᱵᱷᱤᱰᱤᱭᱳ ᱪᱮᱫ ᱞᱮᱠᱟ ᱵᱩᱡᱷᱟᱹᱣ ᱠᱮᱫ ᱛᱟᱵᱚᱱᱟ, ᱠᱚᱢᱮᱱᱴ ᱨᱮ ᱡᱟᱹᱨᱩᱲ ᱠᱟᱛᱮ ᱜᱮ ᱞᱟᱹᱭ ᱛᱟᱵᱚᱱ ᱯᱮ᱾ ᱟᱨ ᱴᱷᱤᱠ ᱜᱮᱭᱟ, ᱛᱚᱵᱮ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱱ ᱛᱟᱵᱚᱱᱟ᱾ ᱟᱨ ᱧᱟᱯᱟᱢ ᱵᱚᱱ ᱚᱱᱠᱟ ᱜᱮ ᱟᱨᱦᱚᱸ ᱱᱮᱠᱥᱴ ᱵᱷᱤᱰᱤᱭᱳ ᱨᱮ᱾ ᱦᱮᱸ ᱢᱟ ᱛᱚᱵᱮ ᱡᱚᱛᱚ ᱠᱚᱜᱮ ᱡᱚᱦᱟᱨ᱾